ᱟᱵᱚᱣᱟᱜ ᱥᱚᱢᱟᱡᱽ ᱨᱮ ᱡᱩᱫᱤ ᱚᱱᱠᱟᱱ ᱢᱤᱫᱴᱮᱡ ᱥᱠᱤᱞ ᱛᱟᱦᱮᱱᱟ, ᱡᱟᱦᱟᱸᱴᱟᱜ ᱥᱠᱤᱞ ᱛᱮ ᱟᱵᱚᱣᱟᱜ ᱫᱷᱚᱝᱥᱚᱜᱼᱟ ᱟᱵᱚᱣᱟᱜ ᱥᱚᱢᱟᱡᱽ, ᱟᱵᱚᱣᱟᱜ ᱥᱚᱢᱟᱡᱽ ᱨᱮ ᱡᱟᱦᱟᱸ ᱫᱚ ᱚᱞᱚᱜ ᱯᱟᱲᱦᱟᱜ ᱯᱟᱹᱴᱷᱩᱣᱟᱹ ᱠᱚ ᱢᱮᱱᱟᱜ ᱠᱚᱣᱟ, ᱥᱴᱩᱰᱮᱱᱴ ᱠᱚ ᱢᱮᱱᱟᱜ ᱠᱚᱣᱟ, ᱩᱱᱠᱩ ᱠᱚ ᱫᱷᱚᱝᱥᱚᱜ ᱟᱠᱚ, ᱩᱱᱠᱩ ᱠᱚ ᱵᱟᱹᱲᱤᱡᱚᱜᱼᱟ, ᱚᱱᱠᱟᱱᱟᱜ ᱡᱟᱦᱟᱸᱴᱟᱜ ᱦᱟᱛᱮᱨ ᱠᱟᱡᱽ ᱡᱩᱫᱤ ᱛᱟᱦᱮᱱ ᱠᱷᱟᱱ ᱟᱵᱚᱣᱟᱜ ᱥᱚᱢᱟᱡᱽ ᱨᱮ, ᱟᱨ ᱚᱱᱟ ᱥᱚᱢᱟᱡᱽ ᱡᱩᱫᱤ ᱜᱚᱜᱚ ᱛᱟᱠᱚ ᱟᱨ ᱛᱤᱨᱞᱟᱹ ᱠᱚᱠᱚ ᱥᱮ ᱠᱩᱲᱤ ᱜᱤᱫᱽᱨᱟᱹ ᱠᱚᱠᱚ ᱪᱟᱞᱟᱣ ᱟᱠᱚ, ᱢᱟᱹᱭ ᱵᱤᱴᱤ ᱠᱚ ᱛᱟᱠᱚ, ᱟᱨ ᱪᱟᱹᱠᱨᱤ ᱡᱤᱵᱤ ᱠᱚᱦᱚᱸ ᱚᱱᱟ ᱥᱠᱤᱞ ᱨᱮᱭᱟᱜ ᱦᱟᱢᱮᱴ ᱠᱟᱛᱮ ᱠᱚ, ᱢᱟᱱᱮ ᱠᱚ ᱟᱠᱚᱣᱟᱜ ᱢᱟᱱ ᱥᱚᱱᱢᱟᱱ ᱤᱡᱽᱡᱚᱛ ᱥᱟᱱᱟᱢ ᱠᱚ ᱪᱟᱵᱟᱭᱮᱫ ᱠᱟᱱᱟ ᱠᱚ, ᱫᱷᱚᱝᱥᱚᱜ ᱠᱟᱱᱟ ᱠᱚ᱾ ᱮᱢᱚᱱ ᱠᱤ ᱟᱵᱚᱣᱟᱜ ᱡᱚᱢᱤ ᱡᱟᱭᱜᱟ ᱡᱟᱦᱟᱸ ᱢᱮᱱᱟᱜᱼᱟ, ᱪᱟᱥᱵᱟᱥ ᱠᱟᱛᱮ ᱵᱚᱱ ᱡᱚᱢᱟ, ᱡᱟᱦᱟᱸ ᱫᱚ ᱟᱵᱚᱣᱟᱜ ᱡᱤᱵᱚᱱ ᱠᱷᱟᱸᱰᱟᱣ ᱞᱟᱹᱜᱤᱫ ᱡᱟᱦᱟᱸ ᱟᱵᱚᱣᱟᱜ ᱡᱚᱢ ᱨᱳᱡᱽᱜᱟᱨ, ᱱᱚᱣᱟ ᱠᱚ ᱢᱮᱱᱟᱜᱼᱟ, ᱡᱚᱢᱤ ᱡᱟᱭᱜᱟ, ᱱᱚᱣᱟ ᱡᱚᱢᱤ ᱡᱟᱭᱜᱟ ᱦᱚᱸ ᱡᱩᱫᱤ ᱫᱷᱚᱝᱥᱚᱜᱼᱟ, ᱪᱟᱵᱟ ᱩᱛᱟᱹᱨᱚᱜᱼᱟ, ᱫᱤᱠᱩ ᱴᱷᱮᱱ ᱵᱚᱱ ᱟᱹᱠᱷᱨᱤᱧᱟ, ᱚᱱᱠᱟᱱ ᱥᱠᱤᱞ ᱡᱩᱫᱤ ᱟᱵᱚᱣᱟᱜ ᱥᱚᱢᱟᱡᱽ ᱨᱮ ᱡᱩᱫᱤ ᱫᱚᱦᱚ ᱠᱟᱜᱼᱟ ᱵᱚᱱ, ᱛᱟᱦᱚᱞᱮ ᱪᱮᱫ ᱵᱮᱥ ᱯᱮ ᱵᱩᱡᱷᱟᱹᱣᱟ? ᱵᱮᱥ ᱢᱟ ᱱᱤᱦᱟᱹᱛ ᱜᱮ ᱵᱟᱯᱮ ᱵᱩᱡᱷᱟᱹᱣᱟ᱾ ᱮᱱᱠᱷᱟᱱ ᱪᱮᱫ ᱚᱱᱠᱟᱱᱟᱜ ᱥᱠᱤᱞ ᱠᱟᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ᱾ ᱮᱱᱠᱷᱟᱱ ᱟᱯᱮ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ ᱟᱨ ᱡᱮᱞᱮᱧ ᱵᱷᱤᱰᱤᱭᱳ ᱧᱮᱞ ᱛᱟᱵᱚᱱ ᱯᱮ, ᱤᱱᱟᱹᱠᱷᱟᱱ ᱟᱯᱮ ᱴᱷᱤᱠ ᱴᱷᱟᱠ ᱤᱱᱯᱷᱚᱨᱢᱮᱥᱚᱱ ᱯᱮ ᱧᱟᱢᱟ᱾ ᱟᱨ ᱴᱷᱤᱠ ᱴᱷᱟᱠ ᱤᱱᱯᱷᱚᱨᱢᱮᱥᱚᱱ ᱡᱟᱦᱟᱸᱭ ᱜᱮᱯᱮ ᱞᱟᱹᱭ ᱫᱟᱲᱮᱭᱟᱠᱚ ᱠᱷᱟᱱ, ᱢᱮᱱᱟᱠᱚ, "ᱪᱟᱵᱟᱥ ᱵᱮᱴᱟ, ᱪᱟᱵᱟᱥ, ᱟᱹᱰᱤ ᱱᱟᱯᱟᱭᱮᱢ ᱵᱟᱲᱟᱭᱟ, ᱟᱢ ᱫᱚ ᱟᱹᱰᱤ ᱪᱟᱞᱟᱠ ᱢᱟᱹᱱᱢᱤ ᱠᱟᱱᱟᱢ᱾" ᱱᱚᱝᱠᱟ ᱢᱤᱫᱴᱮᱱ ᱪᱟᱞᱟᱠ ᱢᱟᱹᱱᱢᱤ ᱢᱮᱛᱟᱢ ᱠᱷᱟᱱ, ᱢᱤᱫᱴᱮᱱ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱢᱤᱫᱴᱮᱱ ᱜᱚᱨᱚᱵᱽ ᱨᱮᱭᱟᱜ ᱪᱤᱱᱦᱟᱹᱯ ᱪᱮᱦᱨᱟ ᱛᱮᱭᱟᱨᱚᱜᱼᱟ᱾ ᱫᱮᱞᱟ ᱮᱱᱠᱷᱟᱱ ᱛᱮᱦᱮᱧ ᱵᱚᱱ ᱵᱟᱲᱟᱭᱟ ᱮᱢ ᱞᱟᱭᱤᱵᱷ 6380 ᱨᱮ, ᱤᱧ ᱜᱮ ᱵᱷᱤᱢ ᱥᱚᱨᱮᱱ᱾ ᱟᱨ ᱚᱱᱠᱟᱱᱟᱜ ᱥᱠᱤᱞ ᱫᱚ ᱪᱮᱫ ᱥᱠᱤᱞ ᱠᱟᱱᱟ, ᱟᱯᱮᱧ ᱞᱟᱹᱭ ᱟᱯᱮ ᱠᱟᱱᱟ᱾ 15 ᱟᱜᱚᱥᱴ ᱥᱩᱠᱩᱨ ᱦᱚᱲ ᱟᱛᱳ ᱨᱮ, ᱥᱟᱱᱛᱟᱲ ᱟᱛᱳ ᱨᱮ ᱥᱩᱠᱩᱨ, ᱱᱚᱣᱟ ᱢᱤᱫᱴᱮᱱ ᱟᱛᱳ ᱠᱟᱱᱟ᱾ ᱟᱨ ᱱᱚᱣᱟ ᱪᱟᱠᱞᱤᱭᱟ ᱛᱷᱟᱱᱟ ᱨᱮ ᱢᱮᱱᱟᱜᱼᱟ᱾ ᱱᱚᱣᱟ ᱪᱟᱠᱞᱤᱭᱟ ᱛᱷᱟᱱᱟ ᱨᱮᱭᱟᱜ ᱱᱚᱣᱟ ᱥᱩᱠᱩᱨ ᱦᱚᱲ ᱟᱛᱳ ᱟᱨ 15 ᱟᱜᱚᱥᱴ ᱨᱮᱫᱚ ᱟᱹᱰᱤ ᱯᱷᱮᱵᱟᱨᱤᱴ ᱫᱤᱱ ᱠᱟᱱᱟ, ᱟᱹᱰᱤ ᱵᱤᱥᱮᱥ ᱫᱤᱱ ᱠᱟᱱᱟ, ᱟᱹᱰᱤ ᱥᱯᱮᱥᱟᱞ ᱫᱤᱱ ᱠᱟᱱᱟ᱾ ᱟᱨ ᱯᱷᱩᱴᱵᱚᱞ ᱠᱷᱮᱞᱣᱟᱲ ᱠᱚ ᱞᱟᱹᱜᱤᱫ ᱫᱚ ᱟᱨᱦᱚᱸ ᱟᱹᱰᱤ ᱢᱚᱦᱚᱛᱛᱚᱯᱩᱨᱱᱚ, ᱤᱢᱯᱚᱨᱴᱮᱱᱴ ᱰᱮ ᱠᱟᱱᱟ ᱱᱤᱭᱟᱹ ᱫᱚ, 15 ᱟᱜᱚᱥᱴ ᱫᱚ, ᱥᱩᱠᱩᱨ ᱫᱚ ᱠᱷᱟᱥ ᱠᱟᱨᱛᱮ᱾ ᱢᱮᱱᱠᱷᱟᱱ ᱚᱱᱟ ᱥᱚᱸᱜᱮ ᱥᱚᱸᱜᱮ ᱛᱮ ᱯᱞᱮᱭᱟᱨ ᱠᱚ ᱥᱚᱸᱜᱮ ᱥᱚᱸᱜᱮ ᱛᱮ ᱯᱷᱩᱴᱵᱚᱞ ᱠᱷᱮᱞᱳᱰ ᱧᱮᱧᱮᱞ ᱠᱚ ᱦᱚᱲ ᱥᱚᱸᱜᱮ ᱥᱚᱸᱜᱮ ᱛᱮ ᱡᱟᱦᱟᱸ ᱫᱚ ᱦᱟᱺᱰᱤ ᱯᱟᱹᱣᱨᱟᱹ ᱟᱹᱠᱷᱨᱤᱧ ᱠᱚ ᱜᱚᱜᱚ ᱠᱚ ᱢᱮᱱᱟᱜ ᱠᱚᱣᱟ, ᱡᱟᱦᱟᱸ ᱱᱩᱠᱩ ᱠᱚᱣᱟᱜ ᱦᱚᱸ, ᱟᱨ ᱚᱠᱚᱭ ᱠᱚ ᱦᱟᱺᱰᱤ ᱯᱟᱹᱣᱨᱟᱹ ᱠᱚ ᱠᱩᱥᱤᱭᱟᱜᱼᱟ, ᱦᱟᱺᱰᱤ ᱧᱩ ᱠᱚ ᱠᱩᱥᱤᱭᱟᱜᱼᱟ, ᱟᱨ ᱫᱳᱥ ᱵᱚᱱᱫᱷᱩ ᱯᱮᱲᱟ ᱯᱨᱚᱵᱷᱩ ᱛᱮᱧᱟᱝ ᱠᱩᱢᱟᱹᱝ ᱡᱟᱦᱟᱸ ᱠᱚ ᱢᱮᱱᱟᱜ ᱠᱚᱣᱟ, ᱩᱱᱠᱩ ᱠᱚ ᱢᱟᱸᱜᱟᱣ ᱠᱟᱛᱮ ᱥᱮ ᱚᱱᱟ ᱦᱟᱺᱰᱤ ᱵᱷᱟᱹᱴᱤ ᱨᱮ ᱥᱮᱱ ᱠᱟᱛᱮ 15 ᱟᱜᱚᱥᱴ ᱨᱮᱭᱟᱜ ᱧᱩᱛᱩᱢ ᱛᱮ, ᱯᱷᱩᱴᱵᱚᱞ ᱠᱷᱮᱞᱳᱰ ᱧᱮᱞ ᱧᱩᱛᱩᱢ ᱛᱮ, ᱚᱱᱟ ᱦᱟᱺᱰᱤ ᱦᱟᱹᱴᱤᱭᱟᱹ, ᱚᱱᱟ ᱥᱩᱠᱩᱨ ᱯᱷᱩᱴᱵᱚᱞ ᱢᱚᱭᱫᱟᱱ ᱨᱮ ᱡᱟᱦᱟᱸ ᱥᱴᱮᱡᱽ ᱢᱮᱱᱟᱜᱼᱟ, ᱚᱱᱟ ᱠᱷᱚᱱ ᱯᱩᱨᱩᱵ ᱱᱟᱠᱷᱟ ᱨᱮᱜᱮ ᱡᱟᱦᱟᱸ ᱵᱷᱤᱰᱤᱭᱳ ᱯᱮ ᱧᱮᱞ ᱧᱟᱢᱮᱫ ᱠᱟᱱ, ᱱᱚᱣᱟ ᱵᱷᱤᱰᱤᱭᱳ ᱫᱚ ᱚᱱᱟ ᱥᱩᱠᱩᱨ ᱢᱟᱴᱷ ᱨᱮᱭᱟᱜ ᱚᱱᱟ ᱥᱴᱮᱡᱽ ᱠᱷᱚᱱ ᱯᱩᱨᱩᱵ ᱱᱟᱠᱷᱟ ᱨᱮᱭᱟᱜ ᱠᱟᱱ ᱜᱮᱭᱟ᱾ ᱱᱚᱜᱼᱚᱭ ᱡᱮ ᱯᱮ ᱧᱮᱞᱮᱫ ᱠᱟᱱ ᱟᱯᱮ ᱢᱤᱫ ᱥᱮᱫ ᱨᱮ ᱮᱠᱷᱮᱱ ᱱᱚᱣᱟ ᱦᱟᱺᱰᱤ ᱦᱟᱹᱴᱤᱭᱟᱹ, ᱱᱚᱣᱟ ᱦᱟᱺᱰᱤ ᱦᱟᱹᱴᱤᱭᱟᱹ ᱫᱚ ᱟᱹᱰᱤ ᱥᱮᱫᱟᱭ ᱠᱷᱚᱱ ᱜᱮ ᱢᱮᱱᱟᱜ ᱟᱠᱟᱫᱟ᱾ ᱤᱧ ᱦᱚᱸ ᱟᱹᱰᱤ ᱫᱤᱱ ᱠᱷᱚᱱ ᱜᱤᱧ ᱦᱮᱡ ᱦᱤᱡᱩᱜᱚᱜ ᱠᱟᱱᱟ ᱱᱚᱣᱟ ᱥᱩᱠᱩᱨ ᱯᱷᱩᱴᱵᱚᱞ ᱢᱚᱭᱫᱟᱱ ᱨᱮ, ᱟᱨ ᱩᱱᱟᱹᱜ ᱫᱤᱱ ᱠᱷᱚᱱ ᱜᱮ ᱱᱚᱣᱟ ᱦᱟᱺᱰᱤ ᱦᱟᱹᱴᱤᱭᱟᱹ ᱫᱚᱧ ᱧᱮᱞ ᱟᱹᱜᱩᱭᱮᱫ ᱠᱟᱹᱱᱟᱹᱧ᱾ ᱟᱨ ᱤᱧ ᱦᱚᱸᱧ ᱧᱮᱞ ᱜᱮᱭᱟ, ᱱᱚᱣᱟ ᱦᱟᱺᱰᱤ ᱦᱟᱹᱴᱤᱭᱟᱹ ᱧᱮᱧᱮᱞ ᱞᱟᱹᱜᱤᱫ ᱜᱮ ᱱᱚᱣᱟ ᱟᱲᱮ ᱫᱚ ᱤᱧ ᱫᱚᱧ ᱦᱤᱡᱩᱜᱼᱟ, ᱟᱨ ᱵᱟᱝᱠᱷᱟᱱ ᱱᱚᱣᱟ ᱯᱩᱨᱩᱵ ᱱᱟᱠᱷᱟ ᱱᱚᱣᱟ ᱠᱚᱱᱟ ᱨᱮᱫᱚ ᱤᱧ ᱵᱟᱹᱧ ᱦᱮᱡ ᱵᱟᱲᱟᱜ ᱜᱮᱭᱟ᱾ ᱟᱨ ᱱᱚᱣᱟ ᱥᱠᱤᱞ ᱨᱮ ᱟᱹᱰᱤ ᱜᱟᱱ ᱥᱟᱸᱜᱮ ᱟᱵᱚᱨᱮᱱ ᱵᱚᱭᱦᱟ ᱠᱚᱠᱚ ᱯᱟᱨᱴᱤᱥᱤᱯᱮᱴ ᱠᱚ ᱦᱟᱛᱟᱣ ᱟᱠᱟᱫᱼᱟ᱾ ᱟᱨ ᱮᱠᱷᱮᱱ ᱥᱟᱱᱛᱟᱲ ᱜᱮᱠᱚ ᱦᱟᱛᱟᱣ ᱟᱠᱟᱫᱼᱟ᱾ ᱱᱚᱣᱟ ᱨᱮ ᱚᱞᱚᱜ ᱯᱟᱲᱦᱟᱜ ᱠᱚᱲᱟ ᱠᱩᱲᱤ, ᱠᱚᱲᱟ ᱠᱚᱦᱚᱸ ᱢᱮᱱᱟᱜ ᱠᱚᱣᱟ, ᱪᱟᱹᱠᱨᱤ ᱡᱤᱵᱤ ᱠᱚᱦᱚᱸ ᱢᱮᱱᱟᱜ ᱠᱚᱣᱟ, ᱟᱹᱰᱤ ᱵᱩᱫᱽᱫᱷᱤᱡᱤᱵᱟᱱ ᱵᱚᱭᱚᱥᱠᱚ ᱦᱚᱲ ᱠᱚᱦᱚᱸ ᱢᱮᱱᱟᱜ ᱟᱠᱟᱫ ᱠᱚᱣᱟ᱾ ᱟᱨ ᱱᱚᱣᱟ ᱧᱩ ᱧᱩ ᱛᱮ ᱟᱫᱷᱚᱢ ᱠᱚᱫᱚ ᱠᱚ ᱠᱤᱸᱰᱟᱹ ᱢᱟᱸᱰᱮ ᱪᱟᱵᱟᱣ ᱠᱟᱱᱟ ᱠᱚ, ᱠᱟᱰᱟ ᱠᱩᱰᱩᱠ ᱠᱟᱱᱟ ᱠᱚ, ᱟᱨᱦᱚᱸ ᱢᱤᱫ ᱵᱟᱨ ᱦᱚᱲ ᱫᱚᱠᱚ ᱜᱤᱛᱤᱡ ᱟᱠᱟᱱᱟ ᱠᱚ ᱵᱟᱨᱦᱮ ᱥᱮᱫ ᱨᱮᱦᱚᱸ᱾ ᱡᱩᱫᱤ ᱨᱮᱦᱚᱸ ᱱᱚᱰᱮᱱᱟᱜ ᱦᱟᱥᱟ ᱞᱮᱵᱮᱫ ᱞᱮᱵᱮᱫ ᱛᱮᱠᱚ ᱞᱚᱥᱚᱫ ᱪᱟᱵᱟ ᱟᱠᱟᱜᱼᱟ, ᱡᱟᱦᱟᱸ ᱫᱚ ᱴᱨᱟᱠᱴᱟᱨ ᱛᱮ ᱥᱤᱭᱳᱜ ᱞᱮᱠᱷᱟᱱ ᱦᱚᱸ ᱩᱱᱟᱹᱜ ᱵᱟᱝ ᱞᱚᱥᱚᱫᱚᱜᱼᱟ, ᱚᱱᱟ ᱠᱷᱚᱱ ᱰᱷᱮᱨ ᱞᱚᱥᱚᱫ ᱟᱠᱟᱱᱟ, ᱡᱮᱦᱮᱛᱩ ᱩᱱ ᱦᱤᱞᱳᱜ ᱮ ᱫᱟᱜ ᱞᱮᱜᱼᱟᱭ᱾ ᱟᱨ ᱱᱚᱣᱟ ᱞᱚᱥᱚᱫ ᱛᱟᱞᱟ ᱨᱮᱜᱮ ᱱᱚᱣᱟ ᱦᱟᱺᱰᱤ ᱦᱟᱹᱴᱤᱭᱟᱹ ᱢᱮᱱᱟᱜ ᱟᱠᱟᱜᱼᱟ᱾ ᱟᱨ ᱱᱚᱜᱼᱚᱭ ᱡᱮ ᱦᱟᱺᱰᱤ ᱦᱟᱹᱴᱤᱭᱟᱹ, ᱦᱟᱺᱰᱤ ᱫᱚᱠᱟᱱ, ᱱᱚᱜᱼᱚᱭ ᱫᱚᱠᱟᱱ ᱵᱮᱱᱟᱣ ᱨᱮᱭᱟᱜ ᱡᱟᱦᱟᱸ ᱢᱮᱱᱟᱜ ᱠᱚ ᱜᱚᱜᱚ ᱛᱟᱠᱚ ᱡᱟᱦᱟᱸ ᱠᱚ ᱠᱩᱨᱩᱢᱩᱴᱩ ᱟᱠᱟᱫ ᱦᱟᱺᱰᱤ ᱵᱮᱱᱟᱣ ᱨᱮᱭᱟᱜ, ᱯᱟᱹᱣᱨᱟᱹ ᱵᱮᱱᱟᱣ ᱨᱮᱭᱟᱜ, ᱱᱚᱜᱼᱚᱭ ᱥᱠᱤᱞ, ᱱᱤᱭᱟᱹ ᱦᱚᱸ ᱢᱤᱫᱴᱮᱱ ᱥᱠᱤᱞ ᱠᱟᱱᱟ ᱥᱮ ᱵᱟᱝ ᱜᱮ? ᱦᱮᱱᱟᱱ ᱨᱮ ᱟᱯᱮᱧ ᱢᱮᱛᱟᱜ ᱯᱮ ᱜᱮᱭᱟ ᱡᱮ ᱟᱵᱚᱣᱟᱜ ᱥᱚᱢᱟᱡᱽ ᱨᱮ ᱡᱩᱫᱤ ᱱᱚᱝᱠᱟ ᱥᱚᱢᱟᱡᱽ ᱜᱚᱜᱚᱡ ᱨᱮᱭᱟᱜ, ᱯᱨᱚᱯᱟᱨᱴᱤ ᱜᱚᱜᱚᱡ ᱨᱮᱭᱟᱜ, ᱟᱵᱚᱨᱮᱱ ᱚᱞᱚᱜ ᱯᱟᱲᱦᱟᱜ ᱠᱚᱲᱟ ᱜᱤᱫᱽᱨᱟᱹ ᱠᱚ, ᱥᱴᱩᱰᱮᱱᱴ ᱠᱚ ᱱᱚᱝᱠᱟ ᱵᱟᱹᱲᱤᱡ ᱨᱮᱭᱟᱜ ᱱᱚᱝᱠᱟᱱᱟᱜ ᱥᱠᱤᱞ ᱡᱩᱫᱤ ᱜᱚᱜᱚ ᱛᱟᱠᱚ ᱠᱚ ᱛᱮᱭᱟᱨᱟᱠᱚ, ᱢᱟᱹᱭ ᱵᱤᱴᱤ ᱛᱟᱠᱚ ᱠᱚ ᱛᱮᱭᱟᱨᱟᱠᱚ, ᱟᱨ ᱚᱱᱟ ᱥᱠᱤᱞ ᱨᱮ ᱟᱵᱚᱨᱮᱱ ᱥᱴᱩᱰᱮᱱᱴ, ᱚᱞᱚᱜ ᱯᱟᱲᱦᱟᱜ ᱟᱵᱚᱨᱮᱱ ᱠᱚᱲᱟ ᱠᱚ, ᱟᱨ ᱟᱵᱚ ᱚᱠᱚᱭ ᱠᱚ ᱪᱟᱹᱠᱨᱤ ᱵᱚᱱ ᱧᱟᱢ ᱦᱚᱪᱚ ᱠᱚ ᱟᱥᱟᱛᱮ, ᱯᱷੌᱡᱤ ᱵᱚᱱ ᱧᱟᱢ ᱦᱚᱪᱚ ᱠᱚ ᱟᱥᱟᱛᱮ, ᱰᱟᱠᱛᱟᱨ ᱠᱚ, ᱢᱟᱥᱴᱟᱨ ᱠᱚ ᱟᱨ ᱤᱧᱡᱤᱱᱤᱭᱟᱨ ᱠᱚ, ᱯᱩᱞᱤᱥ ᱠᱚᱵᱚᱱ ᱵᱮᱱᱟᱣ ᱦᱚᱪᱚ ᱠᱚᱣᱟ ᱢᱮᱱᱛᱮ ᱟᱵᱚᱣᱟᱜ ᱢᱤᱫᱴᱮᱱ ᱠᱩᱠᱢᱩ ᱛᱟᱦᱮᱱ ᱠᱟᱱᱟ ᱟᱵᱚᱨᱮᱱ ᱜᱤᱫᱽᱨᱟᱹ ᱠᱚ ᱪᱮᱛᱟᱱ ᱨᱮ᱾ ᱟᱨ ᱩᱱᱠᱩ ᱜᱤᱫᱽᱨᱟᱹ ᱱᱩᱠᱩ ᱜᱚᱜᱚ ᱛᱟᱠᱚᱣᱟᱜ ᱦᱟᱺᱰᱤ ᱵᱮᱱᱟᱣ ᱥᱠᱤᱞ ᱨᱮ ᱥᱮᱱ ᱠᱟᱛᱮ ᱠᱚ ᱡᱚᱵᱮ ᱠᱚᱜᱼᱟ, ᱮᱱᱠᱷᱟᱱ ᱟᱢᱨᱮᱱ ᱜᱤᱫᱽᱨᱟᱹ ᱪᱮᱠᱟᱛᱮ ᱥᱮᱬᱟᱜᱼᱟ ᱟᱨ ᱪᱮᱠᱟᱛᱮ ᱟᱢᱨᱮᱱ ᱜᱤᱫᱽᱨᱟᱹᱭ ᱞᱟᱦᱟᱜᱼᱟ, ᱪᱮᱠᱟᱛᱮ ᱪᱟᱹᱠᱨᱤᱭ ᱧᱟᱢ ᱛᱟᱢᱟ? ᱮᱱᱠᱷᱟᱱ ᱪᱟᱹᱠᱨᱤ ᱵᱟᱭ ᱧᱟᱢᱟ, ᱮᱱᱠᱷᱟᱱ ᱵᱷᱟᱜᱮ ᱢᱚᱜᱚᱡᱽ, ᱵᱷᱟᱜᱮ ᱢᱚᱥᱛᱤᱥᱠᱚ, ᱵᱷᱟᱜᱮ ᱵᱨᱮᱱᱤᱭᱟᱨ ᱜᱤᱫᱽᱨᱟᱹ ᱵᱟᱭ ᱛᱮᱭᱟᱨᱚᱜ ᱛᱟᱢᱟ, ᱮᱱᱠᱷᱟᱱ ᱟᱢ ᱥᱚᱢᱟᱡᱽ ᱦᱚᱸ ᱪᱮᱠᱟᱛᱮ ᱢᱮᱛᱟᱣ ᱛᱟᱢᱟ ᱟᱢᱟᱜ ᱥᱚᱢᱟᱡᱽ ᱟᱹᱰᱤ ᱞᱟᱦᱟ ᱜᱮᱭᱟ? ᱟᱹᱰᱤ ᱵᱤᱪᱟᱹᱨ ᱫᱷᱟᱨᱟ ᱜᱮ ᱟᱵᱚᱣᱟᱜ ᱦᱚᱭᱛᱳ ᱟᱹᱰᱤ ᱱᱮᱜᱮᱴᱤᱵᱷ ᱜᱮᱭᱟ, ᱟᱨ ᱱᱮᱜᱮᱴᱤᱵᱷ ᱨᱮᱜᱮ ᱟᱹᱰᱤ ᱟᱸᱴ ᱵᱚᱱ ᱠᱩᱥᱤᱭᱟᱜᱼᱟ, ᱚᱱᱟ ᱠᱷᱟᱹᱛᱤᱨ ᱛᱮᱜᱮ ᱯᱟᱞᱮᱱ ᱟᱵᱚ ᱠᱚᱫᱚ ᱥᱟᱦᱟᱣ ᱨᱮᱜᱮ ᱢᱮᱱᱟᱜ ᱵᱚᱱᱟ ᱟᱨ ᱵᱚᱱ ᱥᱟᱦᱟᱣᱮᱫ ᱠᱟᱱᱟ ᱟᱨ ᱦᱟᱺᱰᱤ ᱯᱟᱹᱣᱨᱟᱹ ᱠᱚ ᱵᱮᱱᱟᱣᱮᱫ ᱠᱟᱱᱟ ᱟᱵᱚ ᱚᱲᱟᱜ ᱨᱮ᱾ ᱛᱚ ᱱᱚᱜᱼᱚᱭ ᱦᱟᱺᱰᱤ ᱯᱟᱹᱣᱨᱟᱹ ᱵᱮᱱᱟᱣ ᱨᱮᱭᱟᱜ ᱥᱠᱤᱞ, ᱱᱚᱣᱟ ᱥᱠᱤᱞ ᱵᱟᱫ ᱠᱟᱛᱮ ᱪᱮᱫ ᱮᱴᱟᱜ ᱠᱚ ᱥᱠᱤᱞ ᱵᱟᱠᱚ ᱠᱚᱨᱟᱣ ᱫᱟᱲᱮ ᱠᱮᱭᱟ? ᱦᱮᱸ, ᱤᱧ ᱢᱟᱱᱟᱜ ᱠᱟᱹᱱᱟᱹᱧ, ᱥᱮᱱᱴᱨᱟᱞ ᱥᱚᱨᱠᱟᱨ, ᱤᱱᱰᱤᱭᱟ ᱥᱚᱨᱠᱟᱨ ᱥᱮ ᱵᱟᱝ ᱥᱴᱮᱴ ᱥᱚᱨᱠᱟᱨ ᱠᱚᱦᱚᱸ ᱯᱟᱹᱣᱨᱟᱹ ᱨᱮᱭᱟᱜ ᱴᱮᱠᱥ ᱛᱮ ᱪᱟᱞᱟᱜ ᱠᱟᱱᱟ ᱟᱨ ᱚᱱᱟ ᱴᱮᱠᱥ ᱛᱮ ᱪᱟᱹᱠᱨᱤ ᱡᱤᱵᱤ ᱠᱚᱠᱚ ᱮᱢᱟ ᱠᱚ ᱠᱟᱱᱟ ᱠᱚ, ᱥᱚᱨᱠᱟᱨ ᱟᱭᱟᱜ ᱠᱟᱹᱢᱤ ᱨᱮᱭᱟᱜ ᱯᱷᱟᱱᱰ ᱠᱚᱭ ᱵᱮᱱᱟᱣᱮᱫᱼᱟᱭ᱾ ᱮᱢᱚᱱᱠᱤ ᱱᱚᱣᱟ ᱴᱮᱠᱥ ᱛᱮ ᱦᱩᱭ ᱫᱟᱲᱮᱭᱟᱜᱼᱟ ᱤᱱᱫᱤᱨᱟ ᱟᱵᱟᱥ ᱦᱚᱸᱭ ᱵᱮᱱᱟᱣ ᱮᱫᱟ, ᱦᱩᱭ ᱫᱟᱲᱮᱭᱟᱜᱼᱟ ᱟᱢᱟᱜ ᱵᱨᱤᱫᱽᱫᱷᱚ ᱯᱮᱱᱥᱚᱱ ᱦᱚᱸᱭ ᱮᱢ ᱮᱫᱟ, ᱟᱨᱦᱚᱸ ᱟᱭᱢᱟ ᱞᱮᱠᱟᱱᱟᱜ ᱯᱮᱱᱥᱚᱱ ᱠᱚ ᱢᱮᱱᱟᱜᱼᱟ, ᱡᱟᱦᱟᱸ ᱫᱚ ᱥᱚᱨᱠᱟᱨᱤ ᱯᱚᱨᱤᱥᱮᱵᱟ ᱠᱚ ᱢᱮᱱᱟᱜᱼᱟ, ᱚᱱᱟ ᱠᱚ ᱯᱚᱨᱤᱥᱮᱵᱟ ᱠᱚᱭ ᱮᱢ ᱮᱫᱟ, ᱦᱩᱭ ᱫᱟᱲᱮᱭᱟᱜᱼᱟ᱾ ᱢᱮᱱᱠᱷᱟᱱ ᱥᱚᱢᱟᱡᱽ ᱠᱮ ᱛᱚᱨ ᱥᱮᱢ ᱧᱮᱞ ᱞᱮᱠᱷᱟᱱ, ᱥᱚᱢᱟᱡᱽ ᱥᱮᱫ ᱞᱮᱠᱟᱛᱮᱢ ᱧᱮᱞ ᱞᱮᱠᱷᱟᱱ, ᱟᱵᱚᱣᱟᱜ ᱥᱚᱢᱟᱡᱽ ᱨᱮᱜᱮ ᱟᱵᱚᱨᱮᱱ ᱜᱚᱜᱚ ᱜᱮ ᱟᱵᱚᱣᱟᱜ ᱚᱲᱟᱜ ᱨᱮ ᱦᱟᱺᱰᱤ ᱯᱟᱹᱣᱨᱟᱹ ᱨᱮᱭᱟᱜ ᱥᱠᱤᱞ ᱪᱮᱫ ᱠᱟᱛᱮ ᱦᱟᱺᱰᱤ ᱯᱟᱹᱣᱨᱟᱹᱭ ᱵᱮᱱᱟᱣᱮ ᱪᱮᱫ ᱟᱭ ᱠᱟᱱᱟ ᱟᱡ ᱨᱮᱱ ᱦᱚᱯᱚᱱ ᱮᱨᱟ᱾ ᱫᱤᱠᱩ ᱠᱚᱫᱚ ᱠᱚ ᱪᱮᱫ ᱟᱠᱚᱣᱟ ᱦᱚᱯᱚᱱ ᱮᱨᱟ ᱛᱮ ᱛᱟᱠᱚ ᱠᱤᱪᱨᱤᱡ ᱨᱚᱜ, ᱴᱷᱤᱠ ᱜᱮᱭᱟ, ᱵᱤᱭᱩᱴᱤ ᱯᱟᱨᱞᱟᱨ ᱨᱮ beauty course, computer course, computer engineer, ᱟᱨᱦᱚᱸ ᱱᱟᱱᱟᱱ ᱯᱨᱚᱠᱟᱨ ᱟᱨᱦᱚᱸ ᱟᱭᱢᱟ ᱰᱷᱮᱨ ᱢᱮᱱᱟᱜᱼᱟ᱾ ᱮᱢᱚᱱᱠᱤ ᱠᱟᱹᱴᱤᱡ ᱢᱟᱹᱴᱤᱡ ᱥᱠᱤᱞ ᱦᱚᱸᱠᱚ ᱪᱮᱫ ᱟᱠᱚ ᱠᱟᱱᱟ ᱫᱤᱠᱩ ᱠᱚᱫᱚ᱾ ᱪᱮᱫ ᱞᱮᱠᱟ ᱦᱩᱭᱱᱟ ᱯᱚᱠᱚᱲᱟ ᱵᱮᱱᱟᱣ, ᱟᱵᱚᱣᱟᱜ ᱪᱟᱣᱢᱤᱱ, ᱢᱳᱢᱳ ᱤᱛᱭᱟᱫᱤ ᱱᱚᱝᱠᱟᱱᱟᱜ ᱠᱟᱹᱴᱤᱡ ᱢᱟᱹᱴᱤᱡ ᱢᱮᱱᱟᱜᱼᱟ, ᱪᱟᱱᱟᱪᱩᱨ, ᱵᱟᱨᱚ ᱵᱷᱟᱡᱟ, ᱡᱤᱞᱟᱹᱯᱤ ᱮᱢᱟᱱ, ᱥᱤᱸᱜᱟᱹᱲᱟ ᱱᱚᱝᱠᱟ ᱠᱚ ᱢᱮᱱᱟᱜ ᱟᱠᱟᱫᱟ᱾ ᱛᱚ ᱱᱚᱝᱠᱟ ᱯᱷᱟᱥᱴ ᱯᱷᱩᱰ ᱠᱚ ᱱᱚᱝᱠᱟᱱᱟᱜ ᱠᱟᱹᱴᱤᱡ ᱢᱟᱹᱴᱤᱡ ᱥᱠᱤᱞ ᱱᱚᱝᱠᱟᱱᱟᱜ ᱠᱚ ᱪᱮᱫ ᱟᱠᱚ ᱠᱟᱱᱟ ᱫᱤᱠᱩ ᱠᱚ ᱨᱮᱱ ᱠᱩᱲᱤ ᱜᱤᱫᱽᱨᱟᱹ ᱠᱚᱫᱚ᱾ ᱢᱮᱱᱠᱷᱟᱱ ᱟᱵᱚᱨᱮᱱ ᱥᱟᱱᱛᱟᱲ ᱜᱚᱜᱚ ᱠᱚᱫᱚ ᱟᱠᱚᱨᱮᱱ ᱦᱚᱯᱚᱱ ᱮᱨᱟ ᱠᱟᱹᱴᱤᱡ ᱠᱟᱹᱴᱤᱡ ᱜᱤᱫᱽᱨᱟᱹ ᱠᱚ ᱥᱠᱩᱞ ᱛᱮ ᱵᱟᱝ ᱠᱳᱞ ᱠᱟᱛᱮ ᱩᱱᱠᱩ ᱫᱚ ᱦᱟᱺᱰᱤ ᱵᱮᱱᱟᱣ ᱨᱮᱭᱟᱜ ᱥᱠᱤᱞ ᱠᱚ ᱪᱮᱫ ᱟᱠᱚ ᱠᱟᱱᱟ᱾ ᱦᱟᱺᱰᱤ ᱵᱮᱱᱟᱣ ᱨᱮᱭᱟᱜ ᱥᱠᱤᱞ, ᱯᱟᱹᱣᱨᱟᱹ ᱵᱮᱱᱟᱣ ᱨᱮᱭᱟᱜ ᱥᱠᱤᱞ, ᱟᱨ ᱱᱚᱣᱟᱛᱮ ᱯᱟᱭᱥᱟ ᱨᱳᱡᱽᱜᱟᱨ ᱯᱮ᱾ ᱟᱨ ᱟᱛᱳ ᱨᱮᱱ ᱚᱠᱚᱭ ᱠᱚ ᱠᱚᱲᱟ ᱠᱚ ᱚᱞᱚᱜ ᱯᱟᱲᱦᱟᱜ ᱠᱟᱱ, ᱪᱟᱹᱠᱨᱤ ᱱᱚᱠᱨᱤ ᱠᱚ ᱟᱥᱟ ᱛᱮᱠᱚ ᱵᱮᱱᱟᱣᱮᱫ ᱠᱚ ᱟᱠᱚᱨᱮᱱ ᱵᱟᱵᱟ ᱛᱮᱫ ᱛᱟᱠᱚ, ᱟᱯᱟ ᱛᱮᱫ ᱛᱟᱠᱚ, ᱩᱱᱠᱩ ᱠᱚ ᱠᱚᱲᱟ ᱜᱤᱫᱽᱨᱟᱹ ᱠᱚ ᱟᱯᱮ ᱫᱷᱚᱝᱥᱚ ᱠᱚᱯᱮ᱾ ᱱᱚᱣᱟ ᱥᱠᱤᱞ ᱨᱮᱭᱟᱜ ᱢᱮᱱ ᱢᱚᱛᱞᱚᱵ ᱜᱮ ᱱᱚᱣᱟ ᱠᱟᱱᱟ᱾ ᱟᱨ ᱥᱚᱢᱟᱡᱽ ᱫᱷᱚᱝᱥᱚᱭ ᱯᱮ, ᱥᱚᱢᱟᱡᱽ ᱵᱟᱹᱲᱤᱡ ᱪᱟᱵᱟᱭ ᱯᱮ᱾ ᱰᱮ ᱢᱤᱫᱴᱮᱱ ᱠᱤᱥᱟᱹᱧ ᱞᱟᱹᱭ ᱟᱯᱮ ᱠᱟᱱᱟ᱾ ᱢᱤᱫ ᱫᱤᱱᱚᱜ ᱢᱤᱫᱴᱮᱱ ᱵᱚᱭᱚᱥᱠᱚ ᱦᱚᱲ ᱤᱧ ᱴᱷᱮᱱ ᱦᱮᱡ ᱮᱱᱟ᱾ ᱩᱱᱤ ᱨᱮᱱ ᱠᱚᱲᱟ ᱵᱟᱨᱭᱟ ᱢᱮᱱᱟᱜ ᱠᱤᱱᱟ ᱟᱨ ᱩᱱᱠᱤᱱᱟᱜ ᱵᱚᱭᱮᱥ ᱞᱟᱜᱽᱵᱷᱟᱜᱽ 40 ᱠᱷᱚᱱ 45 ᱱᱤᱭᱟᱹ ᱵᱷᱤᱛᱨᱤ ᱨᱮ ᱵᱟᱱᱟ ᱦᱚᱲᱟᱜ ᱵᱚᱭᱮᱥ ᱢᱮᱱᱟᱜᱼᱟ, ᱞᱟᱹᱴᱩᱭᱤᱡ ᱵᱚᱭᱦᱟ ᱟᱨ ᱠᱟᱹᱴᱤᱡ ᱵᱚᱭᱦᱟᱣᱟᱜ᱾ ᱵᱟᱱᱟ ᱦᱚᱲ ᱠᱤᱱ ᱵᱟᱹᱦᱩ ᱠᱟᱣᱟᱜ ᱠᱤᱱᱟᱭ ᱟᱨ ᱩᱱᱠᱤᱱ ᱨᱮᱱ ᱜᱤᱫᱽᱨᱟᱹ ᱦᱚᱸ ᱢᱮᱱᱟᱜ ᱠᱚᱣᱟ᱾ ᱢᱮᱱᱫᱚ ᱡᱟᱦᱟᱸᱭ ᱤᱧ ᱴᱷᱮᱱ ᱦᱮᱡ ᱟᱠᱟᱱ, ᱩᱱᱤ ᱨᱮᱱ ᱜᱚᱲᱚᱢ ᱜᱤᱫᱽᱨᱟᱹ ᱦᱚᱸ ᱢᱮᱱᱟᱜ ᱠᱚᱣᱟ᱾ ᱛᱤᱦᱤᱧ ᱩᱱᱤ ᱦᱚᱲᱮ ᱢᱮᱱᱮᱫ ᱠᱟᱱᱟ, ᱩᱱᱤ ᱦᱟᱲᱟᱢ ᱦᱚᱲᱮ ᱢᱮᱱᱮᱫ ᱠᱟᱱᱟ, ᱵᱚᱭᱚᱥᱠᱚ ᱦᱚᱲᱮ ᱢᱮᱱᱮᱫ ᱠᱟᱱᱟ ᱡᱮ, "ᱵᱟᱹᱵᱩ, ᱤᱧ ᱴᱷᱮᱡ 5 ᱵᱤᱜᱷᱟᱹ ᱪᱟ ᱵᱟᱜᱟᱱ ᱢᱮᱱᱟᱜᱼᱟ ᱤᱧᱟᱹᱜ ᱛᱤᱨᱮ, ᱟᱨ ᱤᱧ ᱨᱮᱱ ᱠᱚᱲᱟ ᱜᱤᱫᱽᱨᱟᱹ ᱵᱟᱱᱟᱨ ᱜᱮ ᱢᱟᱛᱟᱞ ᱜᱮᱭᱟ ᱠᱤᱱ, ᱟᱹᱰᱤ ᱡᱚᱵᱚᱨ ᱯᱟᱹᱣᱨᱟᱹ ᱦᱟᱺᱰᱤ ᱠᱤᱱ ᱧᱩᱭᱮᱫ ᱠᱟᱱᱟ, ᱟᱨ ᱤᱧ ᱯᱟᱭᱥᱟ ᱠᱤᱱ ᱠᱚᱭᱮᱧ ᱠᱟᱱᱟ᱾ ᱤᱧ ᱡᱩᱫᱤ ᱯᱟᱭᱥᱟ ᱵᱟᱹᱧ ᱮᱢᱟ ᱠᱤᱱ ᱠᱟᱱ ᱠᱷᱟᱡ, ᱤᱧ ᱪᱮᱛᱟᱱ ᱨᱮ ᱟᱭᱢᱟ ᱞᱮᱠᱟᱱᱟᱜ ᱚᱛᱛᱟᱪᱟᱨ ᱫᱟᱠᱤᱱ, ᱮᱢᱚᱱ ᱠᱤ ᱫᱟᱞ ᱦᱚᱸ ᱠᱤᱱ ᱫᱟᱞᱮᱧ ᱠᱟᱱᱟ, ᱮᱢᱚᱱ ᱠᱤ ᱤᱧ ᱠᱤᱱ ᱜᱚᱡᱮᱧᱟ, ᱱᱚᱝᱠᱟᱱᱟᱜ ᱦᱚᱸ ᱦᱩᱢᱠᱤ ᱠᱤᱱ ᱤᱢᱟᱹᱧ ᱠᱟᱱᱟ, ᱡᱩᱫᱤ ᱴᱟᱠᱟ ᱵᱟᱢ ᱮᱢᱚᱜᱼᱟ᱾" ᱛᱟᱦᱞᱮ ᱩᱱᱤ ᱦᱟᱲᱟᱢ ᱦᱚᱲ ᱱᱚᱝᱠᱟᱱᱟᱜ ᱠᱟᱛᱷᱟ ᱦᱮᱡ ᱠᱟᱛᱮ ᱤᱧ ᱴᱷᱮᱱ ᱥᱚᱫᱚᱨ ᱟᱠᱟᱱᱟ᱾ ᱮᱱᱠᱷᱟᱱ ᱩᱱᱤ ᱟᱨᱦᱚᱸ ᱢᱤᱫᱴᱮᱡ ᱠᱟᱛᱷᱟᱭ ᱢᱮᱱᱮᱫ ᱠᱟᱱᱟ ᱫᱩᱠ ᱥᱟᱞᱟᱜ ᱛᱮ, "ᱵᱟᱹᱵᱩ, ᱤᱧ ᱠᱤᱱ ᱜᱚᱡᱮᱧᱟ ᱴᱷᱤᱠ ᱜᱮᱭᱟ, ᱢᱮᱱᱠᱷᱟᱱ ᱤᱧ ᱛᱟᱦᱮᱱᱟ ᱵᱟᱹᱧ ᱛᱟᱦᱮᱱᱟ ᱚᱱᱟ ᱦᱚᱸ ᱴᱷᱤᱠ ᱜᱮᱭᱟ, ᱢᱮᱱᱠᱷᱟᱱ ᱱᱤᱛᱚᱜ ᱤᱧ ᱱᱚᱣᱟ ᱠᱟᱨᱚᱱ ᱛᱮ ᱟᱢ ᱴᱷᱮᱱ ᱤᱧ ᱦᱮᱡ ᱟᱠᱟᱱᱟ ᱡᱮ ᱚᱱᱟ 5 ᱵᱤᱜᱷᱟᱹ ᱪᱟ ᱵᱟᱜᱟᱱ ᱟᱹᱰᱤ ᱠᱚᱥᱴᱚ ᱠᱟᱛᱮ, ᱟᱹᱰᱤ ᱠᱚᱥᱴᱚ ᱠᱟᱛᱮ ᱚᱱᱟ 5 ᱵᱤᱜᱷᱟᱹ ᱪᱟ ᱵᱟᱜᱟᱱ ᱤᱧ ᱵᱮᱱᱟᱣ ᱟᱠᱟᱫᱼᱟ᱾ ᱟᱨ ᱱᱤᱛᱚᱜ ᱡᱟᱜᱮ ᱯᱟᱭᱥᱟᱭ ᱮᱢᱚᱜᱚᱜ ᱠᱟᱱᱟ ᱪᱟ ᱵᱟᱜᱟᱱ ᱠᱷᱚᱱ, ᱪᱟ ᱨᱮᱭᱟᱜ ᱯᱟᱭᱥᱟ ᱛᱤᱱᱟᱹᱜ ᱜᱟᱱ ᱟᱯᱮ ᱴᱷᱤᱠ ᱯᱮ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟ ᱪᱟ ᱵᱟᱜᱟᱱ ᱤᱧ ᱪᱤᱠᱟᱛᱤᱧ ᱨᱩᱠᱷᱤᱭᱟᱹᱭᱟ, ᱪᱤᱠᱟᱛᱤᱧ ᱫᱚᱦᱚ ᱫᱟᱲᱮᱭᱟᱜᱼᱟ?" ᱛᱟᱦᱞᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱩᱱᱤ ᱦᱚᱲᱟᱜ, ᱩᱱᱤ ᱦᱟᱲᱟᱢ ᱦᱚᱲ, ᱩᱱᱤ ᱵᱚᱭᱚᱥᱠᱚ ᱦᱚᱲ ᱦᱮᱡ ᱠᱟᱛᱮ ᱪᱮᱫ ᱞᱮᱠᱟ ᱫᱩᱠ ᱟᱹᱭᱠᱟᱹᱣ ᱫᱟ, ᱡᱮ ᱛᱚᱜᱚᱡ ᱰᱟᱴᱟ ᱠᱟᱛᱮ, ᱦᱚᱲ ᱠᱚ ᱢᱮᱱᱟ, ᱛᱚᱜᱚᱡ ᱰᱟᱴᱟ ᱠᱟᱛᱮ, ᱢᱟᱭᱟᱢ ᱫᱟᱜ ᱠᱟᱛᱮ ᱛᱤᱦᱤᱧ ᱩᱱᱤ ᱪᱟ ᱵᱟᱜᱟᱱᱮ ᱵᱮᱱᱟᱣ ᱞᱮᱜᱼᱟ, ᱩᱱᱟᱹᱜ ᱠᱚᱥᱴᱚ ᱠᱟᱛᱮ᱾ ᱟᱨ ᱛᱤᱦᱤᱧᱮ ᱧᱮᱞ ᱧᱟᱢᱮᱫ ᱠᱟᱱᱟ, ᱟᱭᱟᱜ ᱢᱮᱫ ᱥᱟᱢᱟᱝ ᱨᱮ ᱧᱮᱞ ᱧᱟᱢᱮᱫ ᱠᱟᱱᱟ ᱡᱮ ᱩᱱᱟᱹᱜ ᱠᱚᱥᱴᱚ ᱠᱟᱛᱮ, ᱛᱚᱜᱚᱡ ᱰᱟᱴᱟ ᱢᱟᱭᱟᱢ ᱫᱟᱜ ᱠᱟᱛᱮ ᱛᱤᱦᱤᱧ ᱚᱱᱟ ᱪᱟ ᱵᱟᱜᱟᱱᱤᱧ ᱛᱮᱭᱟᱨ ᱠᱤᱫᱟᱹᱧ, ᱟᱨ ᱛᱤᱦᱤᱧ ᱤᱧ ᱨᱮᱱ ᱦᱚᱯᱚᱱ ᱜᱮ ᱤᱧᱟᱹᱜ ᱱᱚᱣᱟ ᱯᱨᱚᱯᱟᱨᱴᱤ, ᱱᱚᱣᱟ ᱪᱟ ᱵᱟᱜᱟᱱ, 5 ᱵᱤᱜᱷᱟᱹ ᱪᱟ ᱵᱟᱜᱟᱱ, ᱱᱚᱣᱟ ᱠᱤᱱ ᱪᱟᱵᱟᱭᱟᱠᱤᱱ, ᱟᱹᱠᱷᱨᱤᱧᱟᱠᱤᱱ, ᱵᱚᱱᱫᱷᱚᱠᱟᱠᱤᱱ, ᱱᱚᱝᱠᱟ ᱠᱟᱛᱮ ᱠᱤᱱ ᱪᱟᱵᱟᱭᱟ᱾ ᱠᱟᱨᱚᱱ ᱫᱚ ᱢᱤᱫᱴᱮᱡ ᱜᱮ, ᱚᱱᱟ ᱟᱵᱚᱣᱟᱜ ᱟᱛᱳ ᱨᱮ ᱡᱟᱦᱟᱸ ᱫᱚ ᱜᱚᱜᱚ ᱠᱚ ᱢᱮᱱᱟᱜ ᱠᱚᱣᱟ, ᱟᱭᱳ ᱦᱚᱲ ᱠᱚ ᱢᱮᱱᱟᱜ ᱠᱚᱣᱟ, ᱡᱟᱦᱟᱸ ᱥᱠᱤᱞ ᱯᱟᱹᱣᱨᱟᱹ ᱵᱮᱱᱟᱣ ᱨᱮᱭᱟᱜ ᱥᱠᱤᱞ, ᱚᱱᱟ ᱥᱠᱤᱞ ᱦᱟᱺᱰᱤ ᱧᱩ ᱠᱷᱟᱹᱛᱤᱨ ᱛᱮ, ᱯᱟᱹᱣᱨᱟᱹ ᱧᱩ ᱠᱷᱟᱹᱛᱤᱨ ᱛᱮ ᱚᱱᱟ ᱡᱩᱢᱤ ᱡᱟᱭᱜᱟᱭ ᱩᱱᱤ ᱪᱟᱵᱟᱭᱟ᱾ ᱩᱱᱤ ᱵᱚᱭᱚᱥᱠᱚ ᱦᱚᱲᱟᱜ ᱱᱤᱭᱟᱹ ᱜᱮᱛᱟᱭ ᱵᱚᱛᱚᱨ᱾ ᱟᱨᱦᱚᱸ ᱢᱤᱫᱴᱮᱡ ᱰᱮ ᱠᱤᱥᱟᱹᱧ ᱞᱟᱹᱭ ᱟᱯᱮ ᱠᱟᱱᱟ᱾ ᱢᱤᱫᱴᱮᱡ ᱵᱤᱮᱥᱮᱯᱷ, ᱩᱱᱤ ᱨᱮᱱ ᱯᱚᱱᱭᱟ ᱠᱚᱲᱟ ᱟᱠᱚ, ᱟᱨ ᱯᱚᱱᱭᱟ ᱠᱚᱲᱟ ᱜᱮ ᱩᱱᱤ ᱟᱡ ᱢᱟ ᱵᱟᱨᱦᱮ ᱨᱮ ᱛᱟᱦᱮᱱᱟ, ᱵᱤᱮᱥᱮᱯᱷ ᱠᱟᱱᱟᱭ, ᱟᱹᱰᱤ ᱟᱸᱴᱮ ᱯᱟᱲᱦᱟᱣ ᱦᱚᱪᱚᱭᱮᱫ ᱠᱚ ᱛᱟᱦᱮᱱᱟ, ᱯᱟᱭᱥᱟᱭ ᱮᱢᱟ ᱠᱚ ᱠᱟᱱ ᱛᱟᱦᱮᱱᱟ, ᱡᱟᱦᱟᱸ ᱛᱤᱱ ᱨᱮᱜᱮ ᱛᱤᱱᱟᱹᱜ ᱞᱟᱜᱟᱣ ᱠᱚ ᱠᱟᱱ ᱛᱟᱦᱮᱱᱟ᱾ ᱢᱮᱱᱠᱷᱟᱱ ᱚᱱᱟ ᱯᱟᱭᱥᱟ ᱩᱱᱠᱩ ᱠᱚᱲᱟ ᱜᱤᱫᱽᱨᱟᱹ, ᱯᱚᱱᱭᱟ ᱠᱚᱲᱟ ᱜᱤᱫᱽᱨᱟᱹ ᱜᱮ ᱪᱮᱫ ᱠᱟᱹᱢᱤ ᱨᱮᱠᱚ ᱞᱟᱜᱟᱣ ᱠᱮᱫᱟ ᱵᱟᱠᱚ ᱞᱟᱜᱟᱣ ᱠᱮᱫᱟ, ᱢᱮᱱᱠᱷᱟᱱ ᱚᱱᱟ ᱯᱟᱭᱥᱟ ᱫᱚ ᱯᱟᱹᱣᱨᱟᱹ ᱧᱩ ᱨᱮᱫᱚ ᱟᱹᱰᱤ ᱠᱮᱴᱮᱡ ᱛᱮᱠᱚ ᱞᱟᱜᱟᱣ ᱠᱮᱫᱟ᱾ ᱟᱨ ᱛᱤᱦᱤᱧᱟᱜ ᱰᱮᱴ ᱨᱮ ᱩᱱᱠᱩ ᱠᱚᱲᱟ ᱠᱚ ᱡᱚᱛᱚ ᱜᱮ ᱢᱤᱫᱴᱮᱡ ᱯᱟᱹᱣᱨᱟᱹ ᱰᱟᱹᱱ ᱠᱚ ᱛᱮᱭᱟᱨ ᱟᱠᱟᱱᱟ, ᱯᱟᱹᱣᱨᱟᱹ ᱰᱟᱹᱱ ᱠᱚ ᱛᱮᱭᱟᱨ ᱟᱠᱟᱱᱟ᱾ ᱟᱨ ᱡᱟᱦᱟᱸ ᱜᱮ ᱯᱨᱚᱯᱟᱨᱴᱤ ᱛᱮᱭᱟᱨ ᱞᱮᱫ ᱩᱱᱤ ᱵᱤᱮᱥᱮᱯᱷ, ᱚᱱᱟ ᱯᱨᱚᱯᱟᱨᱴᱤ ᱡᱚᱛᱚ ᱜᱮ ᱢᱟᱞᱚᱴᱚᱜ ᱰᱟᱦᱟᱨ ᱨᱮᱜᱮ ᱪᱟᱞᱟᱣ ᱟᱠᱟᱱᱟ᱾ ᱱᱚᱣᱟ ᱫᱚ ᱤᱧᱟᱹᱜ ᱵᱮᱱᱟᱣ ᱠᱟᱛᱷᱟ ᱫᱚ ᱵᱟᱝ ᱠᱟᱱᱟ, ᱱᱤᱭᱟᱹ ᱫᱚ ᱦᱟᱹᱠᱤᱠᱟᱛ ᱠᱟᱛᱷᱟ ᱠᱟᱱᱟ, ᱤᱧᱟᱹᱜ ᱢᱮᱫ ᱥᱟᱢᱟᱝ ᱨᱮ ᱦᱮᱡ ᱠᱟᱛᱷᱟ ᱠᱟᱱᱟ ᱟᱨ ᱤᱧ ᱴᱷᱮᱡ ᱦᱮᱡ ᱟᱠᱟᱱᱟ ᱱᱚᱝᱠᱟᱱᱟᱜ ᱥᱚᱢᱚᱥᱥᱟ, ᱚᱱᱟ ᱠᱚ ᱠᱟᱛᱷᱟ ᱜᱮ ᱟᱯᱮ ᱴᱷᱮᱱ ᱥᱚᱫᱚᱨᱮᱫ ᱠᱟᱱᱟ᱾ ᱟᱨ ᱵᱟᱝᱠᱷᱟᱱ ᱟᱯᱮ ᱦᱚᱸᱯᱮ ᱧᱮᱞ ᱫᱟᱲᱮᱭᱟᱜᱼᱟ, ᱟᱯᱮᱭᱟᱜ ᱮᱞᱟᱠᱟ ᱨᱮ ᱱᱚᱝᱠᱟᱱᱟᱜ ᱠᱷᱚᱵᱚᱨ, ᱱᱚᱝᱠᱟᱱᱟᱜ ᱥᱤᱪᱩᱭᱮᱥᱚᱱ ᱟᱯᱮ ᱯᱮ ᱧᱮᱞ ᱫᱟᱲᱮᱭᱟᱜᱼᱟ, ᱢᱮᱱᱟᱜᱼᱟ᱾ ᱟᱨ ᱢᱮᱱᱟᱜ ᱠᱷᱟᱱ ᱟᱯᱮ ᱠᱚᱢᱮᱱᱴᱥ ᱠᱟᱛᱮ ᱞᱟᱹᱭ ᱯᱮ᱾ ᱟᱨ ᱛᱤᱱᱟᱹᱜ ᱤᱧ ᱞᱟᱹᱭᱟ ᱱᱚᱣᱟ ᱦᱟᱺᱰᱤ ᱟᱨ ᱟᱵᱚᱣᱟᱜ ᱦᱟᱺᱰᱤ ᱵᱮᱱᱟᱣ ᱨᱮᱭᱟᱜ ᱥᱠᱤᱞ ᱟᱨ ᱱᱚᱣᱟ ᱟᱵᱚᱣᱟᱜ ᱫᱷᱚᱝᱥᱚ, ᱥᱚᱢᱟᱡᱽ ᱫᱷᱚᱝᱥᱚ ᱨᱮᱭᱟᱜ ᱥᱠᱤᱞ ᱟᱨ ᱛᱤᱱᱟᱹᱜ ᱤᱧ ᱞᱟᱹᱭᱟ? ᱢᱮᱱᱠᱷᱟᱱ ᱟᱯᱮ ᱨᱮᱱ ᱠᱚᱲᱟ, ᱟᱯᱮ ᱨᱮᱱ ᱢᱟᱹᱭ ᱵᱤᱴᱤ ᱪᱮᱫ ᱠᱚ ᱥᱠᱤᱞ ᱯᱮ ᱪᱮᱫ ᱟᱠᱚᱣᱟ ᱟᱯᱮ ᱨᱮᱱ ᱢᱟᱹᱭ ᱵᱤᱴᱤ ᱠᱚ, ᱚᱱᱟ ᱫᱚ ᱟᱯᱮᱭᱟᱜ ᱵᱮᱠᱛᱤᱜᱚᱛᱚ ᱵᱮᱯᱟᱨ ᱠᱟᱱᱟ᱾ ᱛᱚᱵᱮ ᱱᱤᱱᱟᱹᱜ ᱜᱟᱱ ᱜᱤᱧ ᱢᱮᱱᱟ, ᱟᱯᱮ ᱨᱮᱱ ᱢᱟᱹᱭ ᱵᱤᱴᱤ ᱠᱚᱫᱚ ᱯᱟᱹᱣᱨᱟᱹ ᱵᱮᱱᱟᱣ ᱥᱠᱤᱞ, ᱦᱟᱺᱰᱤ ᱵᱮᱱᱟᱣ ᱥᱠᱤᱞ ᱫᱚ ᱟᱞᱚᱯᱮ ᱪᱮᱫ ᱟᱠᱚᱣᱟ᱾ ᱟᱨᱦᱚᱸ ᱟᱹᱰᱤ ᱜᱟᱱ ᱢᱚᱡᱟᱜ ᱥᱠᱤᱞ ᱢᱮᱱᱟᱜᱼᱟ, ᱚᱱᱟ ᱠᱚ ᱪᱮᱫ ᱟᱠᱚ ᱛᱟᱵᱚᱱ ᱯᱮ᱾ ᱥᱚᱵᱽᱡᱤ ᱦᱚᱸᱠᱚ ᱟᱹᱠᱷᱨᱤᱧ ᱫᱟᱲᱮ ᱠᱮᱭᱟ ᱟᱵᱚᱨᱮᱱ ᱱᱩᱠᱩ ᱜᱚᱜᱚ ᱛᱟᱠᱚ, ᱥᱚᱵᱽᱡᱤ ᱠᱚ, ᱱᱚᱣᱟ ᱦᱚᱸᱠᱚ ᱟᱹᱠᱷᱨᱤᱧ ᱫᱟᱲᱮ ᱠᱮᱭᱟ, ᱢᱮᱱᱠᱷᱟᱱ ᱚᱱᱟ ᱠᱚ ᱥᱠᱤᱞ ᱫᱚ ᱵᱟᱠᱚ ᱥᱮᱬᱟ ᱟᱠᱚ ᱠᱟᱱᱟ᱾ ᱵᱚᱨᱚᱝ ᱪᱚ ᱟᱯᱮ ᱥᱚᱵᱽᱡᱤ ᱟᱹᱠᱷᱨᱤᱧ ᱪᱮᱫ ᱟᱠᱚ ᱯᱮ ᱟᱵᱚᱨᱮᱱ ᱦᱚᱯᱚᱱ ᱠᱩᱲᱤ ᱜᱤᱫᱽᱨᱟᱹ ᱠᱚ, ᱢᱮᱱᱠᱷᱟᱱ ᱯᱟᱹᱣᱨᱟᱹ ᱵᱮᱱᱟᱣ ᱥᱠᱤᱞ, ᱦᱟᱺᱰᱤ ᱵᱮᱱᱟᱣ ᱥᱠᱤᱞ, ᱱᱚᱣᱟ ᱠᱚᱫᱚ ᱟᱞᱚᱯᱮ ᱪᱮᱫ ᱟᱠᱚᱣᱟ᱾ ᱟᱨ ᱱᱤᱛᱚᱜ ᱠᱚᱲᱟ ᱜᱤᱫᱽᱨᱟᱹ ᱠᱚ ᱡᱟᱦᱟᱸ ᱠᱚ ᱦᱟᱨᱟᱜ ᱠᱟᱱ ᱛᱟᱵᱚᱱᱟ ᱵᱚᱱ, ᱯᱟᱲᱦᱟᱣ ᱦᱚᱪᱚᱭᱮᱫ ᱠᱚ ᱛᱟᱵᱚᱱᱟ ᱵᱚᱱ, ᱩᱱᱠᱩ ᱠᱚ ᱟᱯᱮ ᱪᱮᱫ ᱞᱮᱠᱟ ᱛᱮᱯᱮ ᱟᱴᱠᱟᱣ ᱠᱚᱣᱟ, ᱚᱱᱟ ᱫᱚ ᱟᱯᱮᱭᱟᱜ ᱟᱛᱳ ᱨᱮᱭᱟᱜ ᱠᱟᱹᱢᱤ ᱠᱟᱱᱟ, ᱟᱯᱮᱭᱟᱜ ᱚᱲᱟᱜ ᱨᱮᱭᱟᱜ ᱠᱟᱹᱢᱤ ᱠᱟᱱᱟ ᱥᱮ ᱵᱟᱝ? ᱟᱯᱮ ᱟᱛᱳ ᱚᱲᱟᱜ ᱨᱮᱭᱟᱜ ᱠᱟᱹᱢᱤ ᱢᱟ ᱠᱟᱱ ᱜᱮᱭᱟ, ᱥᱚᱢᱟᱡᱽ ᱨᱮᱭᱟᱜ ᱠᱟᱹᱢᱤ ᱫᱚ ᱟᱹᱰᱤ ᱟᱸᱴ ᱠᱟᱹᱢᱤ ᱠᱟᱱᱟ, ᱡᱮ ᱟᱢᱟᱜ ᱥᱚᱢᱟᱡᱽ ᱨᱮᱱ, ᱟᱢᱟᱜ ᱟᱛᱳ ᱨᱮᱱ ᱠᱚᱲᱟ ᱜᱤᱫᱽᱨᱟᱹ ᱟᱢ ᱯᱟᱹᱣᱨᱟᱹ ᱠᱷᱚᱱ ᱪᱤᱠᱟᱛᱮᱢ ᱵᱟᱧᱪᱟᱣᱮᱭᱟ, ᱟᱨ ᱵᱟᱝᱠᱷᱟᱱ ᱡᱟᱦᱟᱸ ᱜᱮ ᱯᱨᱚᱯᱟᱨᱴᱤᱢ ᱛᱮᱭᱟᱨ ᱟᱠᱟᱫ, ᱚᱱᱟ ᱯᱨᱚᱯᱟᱨᱴᱤ ᱩᱱᱤ ᱟᱢᱨᱮᱱ ᱠᱚᱲᱟ ᱜᱤᱫᱽᱨᱟᱹ ᱜᱮ ᱡᱚᱛᱚᱭ ᱫᱷᱚᱝᱥᱚ ᱪᱟᱵᱟᱭᱟᱭ᱾ ᱟᱨ ᱢᱤᱫ ᱫᱤᱱ ᱦᱤᱞᱳᱜ ᱠᱚ ᱢᱮᱱᱟ, ᱯᱷᱟᱞᱱᱟ ᱫᱚ ᱟᱹᱰᱤ ᱠᱤᱥᱟᱹᱬ ᱠᱚ ᱛᱟᱦᱮᱸ ᱠᱟᱱᱟ, ᱦᱟᱺᱰᱤ ᱧᱩ ᱧᱩ ᱛᱮᱜᱮ ᱠᱚ ᱵᱚᱨᱵᱟᱫ ᱪᱟᱵᱟᱭᱮᱱᱟ᱾ ᱢᱟ ᱮᱱᱠᱷᱟᱱ ᱟᱢ ᱪᱮᱫ ᱞᱮᱠᱟᱢ ᱠᱩᱨᱩᱢᱩᱴᱩᱭᱮᱫ ᱠᱟᱱᱟ, ᱵᱚᱨᱵᱟᱫᱚᱜ ᱟᱢ ᱥᱮ ᱵᱟᱢ ᱵᱚᱨᱵᱟᱫᱚᱜᱼᱟ, ᱚᱱᱟ ᱫᱚ ᱟᱢ ᱜᱮ ᱴᱷᱤᱠᱟᱹᱭᱟᱢ᱾ ᱟᱨ ᱟᱢ ᱴᱷᱮᱡ ᱜᱮ ᱱᱤᱭᱟᱹ ᱵᱤᱪᱟᱹᱨᱤᱧ ᱫᱚᱦᱚ ᱠᱟᱫᱟ᱾ ᱢᱟ ᱮᱱᱠᱷᱟᱱ ᱵᱮᱥ ᱟᱨ ᱱᱟᱯᱟᱭ ᱛᱟᱦᱮᱱ ᱛᱟᱵᱚᱱ ᱯᱮ᱾ ᱥᱚᱢᱟᱡᱽ ᱠᱷᱚᱱ ᱯᱟᱹᱣᱨᱟᱹ ᱵᱮᱱᱟᱣ ᱥᱠᱤᱞ ᱪᱟᱵᱟᱭ ᱨᱮᱭᱟᱜ ᱡᱟᱦᱟᱸᱴᱟᱜ ᱜᱮ ᱵᱮᱵᱚᱥᱛᱷᱟ ᱛᱟᱦᱮᱱᱟ, ᱵᱮᱵᱚᱥᱛᱷᱟ ᱦᱟᱛᱟᱣ ᱛᱟᱵᱚᱱ ᱯᱮ, ᱟᱯᱱᱟ ᱟᱯᱱᱤ ᱴᱚᱞᱟ ᱨᱮ, ᱟᱯᱱᱟ ᱟᱯᱱᱤ ᱥᱚᱢᱟᱡᱽ ᱥᱛᱚᱨ ᱨᱮ᱾ ᱢᱟ ᱮᱱᱠᱷᱟᱱ ᱥᱚᱢᱟᱡᱽ ᱵᱚᱱ ᱠᱮᱴᱮᱡ ᱢᱟ, ᱥᱚᱢᱟᱡᱽ ᱨᱮᱱ, ᱟᱛᱳ ᱨᱮᱱ ᱦᱚᱲ ᱵᱚᱱ ᱡᱩᱢᱤᱫᱚᱜ ᱢᱟ᱾ ᱱᱤᱭᱟᱹ ᱢᱮᱱ ᱠᱟᱛᱮ ᱜᱮ ᱤᱧ ᱵᱷᱤᱢ ᱥᱚᱨᱮᱱ, ᱮᱢ ᱞᱟᱭᱤᱵᱷ 6380 ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ᱾ ᱧᱮᱞ ᱠᱮᱫ ᱞᱟᱹᱜᱤᱫ ᱛᱮ ᱱᱤᱱᱟᱹᱜ ᱫᱷᱟᱹᱨᱤᱡ ᱟᱹᱰᱤ ᱟᱭᱢᱟ ᱥᱟᱨᱦᱟᱣ ᱟᱯᱮ ᱠᱚ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱩᱪᱟᱹᱫ ᱡᱚᱦᱟᱨ᱾